ᱦᱟᱭ ᱫᱳᱥᱛᱳ, ᱜᱩᱰ ᱢᱚᱨᱱᱤᱝ᱾ ᱪᱮᱫ ᱞᱮᱠᱟ ᱢᱮᱱᱟᱜ ᱯᱮᱭᱟ? ᱟᱥᱟ ᱠᱚᱨᱤ ᱢᱚᱡᱽ ᱜᱮ ᱢᱮᱱᱟᱜ ᱯᱮᱭᱟ, ᱟᱨ ᱟᱞᱮ ᱦᱚᱸ ᱟᱹᱰᱤ ᱢᱚᱡᱽ ᱜᱮ ᱢᱮᱱᱟᱜ ᱞᱮᱭᱟ᱾ ᱟᱨ ᱱᱚᱜᱼᱚᱭ ᱱᱤᱛᱚᱜ ᱫᱚ ᱢᱟᱱᱮ ᱠᱮᱵᱚᱞ ᱜᱮ ᱜᱤᱛᱤᱡ ᱠᱷᱚᱱ ᱤᱧ ᱵᱮᱨᱮᱫ ᱮᱱᱟ, 6:30 ᱵᱟᱡᱟᱣ ᱮᱱᱟ᱾ ᱟᱫᱚ ᱜᱤᱛᱤᱡ ᱠᱷᱚᱱ ᱤᱧ ᱵᱮᱨᱮᱫ ᱮᱱᱟ᱾ ᱟᱨ ᱡᱚᱛᱚ ᱦᱚᱲ ᱜᱮ, ᱛᱮᱦᱮᱧ ᱫᱚ ᱠᱟᱱᱟ 25 ᱛᱟᱹᱨᱤᱠᱷ, ᱵᱚᱲᱚ ᱫᱤᱱ᱾ ᱡᱚᱛᱚ ᱦᱚᱲ ᱜᱮ ᱢᱮᱨᱤ ᱠᱷᱨᱤᱥᱴᱢᱟᱥ, ᱥᱩᱵᱷᱚ ᱵᱚᱲᱚ ᱫᱤᱱ᱾ ᱟᱨ ᱱᱩᱠᱤᱱ ᱵᱟᱨ ᱦᱚᱲ ᱫᱚ ᱜᱤᱛᱤᱡ ᱠᱷᱚᱱ ᱱᱤᱛᱚᱜ ᱵᱟᱹᱠᱤᱱ ᱵᱮᱨᱮᱫ ᱟᱠᱟᱱᱟ᱾ ᱱᱤᱝᱠᱟᱹ ᱱᱤᱝᱠᱟᱹ᱾ ᱵᱟᱹᱵᱩ, ᱫᱟᱠᱟ ᱤᱫᱤ ᱢᱮ᱾ ᱩᱱᱠᱤᱱ ᱵᱟᱨ ᱦᱚᱲ ᱫᱚ ᱜᱤᱛᱤᱡ ᱠᱷᱚᱱ ᱵᱟᱹᱠᱤᱱ ᱵᱮᱨᱮᱫ ᱟᱠᱟᱱᱟ᱾ ᱛᱮᱦᱮᱧ ᱫᱚ ᱥᱚᱠᱟᱞ ᱨᱮ ᱢᱟᱱᱮᱧ ᱵᱮᱨᱮᱫ ᱮᱱᱟ, ᱪᱟᱞᱟᱜ ᱦᱩᱭᱩᱜᱼᱟ ᱜᱤᱨᱡᱟᱹ, ᱚᱱᱟ ᱠᱟᱨᱚᱱ ᱛᱮ ᱫᱟᱠᱟ ᱩᱛᱩᱭ ᱦᱩᱭᱩᱜᱼᱟ ᱟᱨ ᱪᱟᱞᱟᱜ ᱦᱩᱭᱩᱜᱼᱟ ᱜᱤᱨᱡᱟᱹ᱾ ᱰᱨᱮᱥᱚᱜ ᱠᱟᱹᱱᱟᱹᱧ, ᱰᱨᱮᱥᱚᱜ ᱠᱟᱱᱟ, ᱰᱨᱮᱥ ᱜᱮ ᱵᱟᱝ ᱦᱩᱭᱩᱜ ᱠᱟᱱ ᱛᱤᱧᱟᱹ᱾ ᱟᱨ ᱫᱟᱲᱮᱭᱟᱜ ᱠᱟᱱ ᱠᱷᱟᱡ ᱠᱷᱟᱹᱞᱤ ᱯᱟᱹᱴᱤᱭᱟᱹ ᱠᱟᱱᱟ᱾ ᱨᱚᱲ ᱢᱮ᱾ ᱱᱚᱜᱼᱚᱭ ᱵᱟᱹᱵᱩ ᱛᱟᱞᱮ ᱞᱤᱧ ᱥᱟᱯᱲᱟᱣ ᱟᱠᱟᱱᱟ᱾ ᱵᱟᱹᱵᱩ ᱱᱚᱜᱼᱚᱭ ᱜᱤᱨᱡᱟᱹ ᱞᱤᱧ ᱪᱟᱞᱟᱜ ᱠᱟᱱᱟ᱾ ᱟᱹᱞᱤᱧ ᱞᱤᱧ ᱛᱟᱭᱱᱚᱢ ᱠᱟᱱᱟ, ᱪᱟᱞᱟᱣ ᱞᱟᱦᱟ ᱟᱠᱟᱱᱟ ᱠᱚ᱾ ᱱᱚᱜᱼᱚᱭ ᱠᱮᱵᱚᱞ ᱞᱤᱧ ᱩᱰᱩᱠ ᱮᱱᱟ, ᱛᱚ ᱞᱤᱧ ᱪᱟᱞᱟᱜ ᱠᱟᱱᱟ᱾ ᱨᱚᱲ ᱢᱮᱥᱮ᱾ ᱦᱮᱸ, ᱟᱹᱞᱤᱧ ᱪᱟᱞᱟᱜ ᱠᱟᱱᱟ, ᱪᱟᱞᱟᱣ ᱞᱮᱱ ᱜᱮᱞᱤᱧ ᱟᱪᱪᱷᱟ ᱜᱤᱨᱡᱟᱹ᱾ ᱟᱫᱚᱧ ᱮᱱᱮᱡᱚᱜ ᱠᱟᱱᱟ, ᱚᱱᱟᱛᱮᱧ ᱥᱟᱯᱲᱟᱣ ᱠᱟᱱᱟ᱾ ᱱᱚᱜᱼᱚᱭ ᱥᱟᱥᱟᱝ ᱥᱟᱹᱲᱤ ᱞᱮ ᱵᱟᱸᱫᱮ ᱟᱠᱟᱫᱼᱟ ᱮᱱᱮᱡ ᱠᱟᱨᱚᱱ ᱛᱮ᱾ ᱪᱟᱞᱟᱣ ᱞᱮᱱ ᱜᱮ᱾ ᱯᱩᱞᱤᱥ ᱠᱚ ᱦᱤᱡᱩᱜ ᱠᱟᱱᱟ ᱜᱤᱨᱡᱟᱹ ᱥᱚᱢᱚᱭ᱾ ᱫᱚᱠᱟᱱ ᱞᱮ ᱦᱮᱡ ᱟᱠᱟᱱᱟ, ᱜᱤᱨᱡᱟᱹ ᱵᱷᱟᱜᱟᱣ ᱱᱟᱞᱮ, ᱟᱫᱚ ᱱᱤᱛᱚᱜ ᱢᱮᱞᱟ ᱞᱮ ᱪᱟᱞᱟᱜ ᱠᱟᱱᱟ᱾ ᱵᱟᱹᱵᱩ ᱫᱚ ᱵᱮᱞᱩᱱᱮ ᱦᱟᱛᱟᱣ ᱮᱫᱟ᱾ ᱫᱚᱠᱟᱱ ᱟᱨᱟᱢᱵᱚ ᱮᱱᱟ ᱱᱚᱰᱮ ᱠᱷᱚᱡ, ᱦᱟᱝ? ᱫᱚᱠᱟᱱ ᱟᱨᱟᱢᱵᱚ᱾ ᱚᱠᱚᱭ ᱢᱮᱞᱟ? ᱪᱮᱫᱟᱜ? ᱱᱚᱜᱼᱚᱭ ᱫᱚᱠᱟᱱ, ᱱᱤᱭᱟᱹ ᱫᱚ ᱦᱟᱣᱟᱭ ᱞᱟᱹᱰᱩ᱾ ᱩᱥᱟᱹᱨᱟ ᱛᱚ ᱵᱮᱴᱟ, ᱮᱠᱴᱩ ᱵᱷᱤᱰᱤᱭᱳ ᱠᱚᱨᱮ᱾ ᱵᱟᱹᱵᱩ, ᱛᱟᱠᱟᱭ ᱫᱮᱜᱮ᱾ ᱦᱮᱸ᱾ ᱪᱮᱫ ᱩᱱᱤ ᱟᱭᱟᱜ ᱵᱮᱞᱩᱱ ᱥᱮᱫ ᱜᱮ ᱢᱮᱫ ᱛᱟᱭ ᱩᱱᱤᱭᱟᱜ ᱫᱚ᱾ ᱦᱟᱹᱱᱠᱩ ᱡᱟᱛᱨᱟ ᱯᱟᱹᱴᱤ, ᱦᱟᱝ? ᱪᱮᱫ ᱡᱟᱛᱨᱟ ᱚᱱᱟ? ᱥᱮ ᱧᱩᱛᱩᱢ ᱚᱱᱟ ᱡᱟᱛᱨᱟ ᱨᱮᱱᱟᱜ? ᱪᱮᱫ ᱧᱩᱛᱩᱢ? ᱵᱟᱹᱧ ᱦᱤᱲᱤᱧ ᱠᱟᱜᱼᱟ ᱨᱮ᱾ ᱟᱢ ᱧᱩᱛᱩᱢ ᱥᱟᱠᱚᱢ ᱪᱮᱫ ᱵᱟᱝ? ᱩᱱᱠᱤᱱ ᱫᱚ ᱤᱭᱟᱹ ᱠᱟᱱᱟ᱾ ᱚᱱᱛᱮ ᱨᱮ ᱫᱚᱠᱟᱱ ᱢᱮᱱᱟᱜᱼᱟ, ᱚᱱᱛᱮ ᱨᱮ᱾ ᱥᱟᱯᱲᱟᱣ ᱠᱟᱫᱟ ᱱᱚᱝᱠᱟ᱾ ᱟᱞᱮᱭᱟᱜ ᱜᱤᱨᱡᱟᱹ ᱚᱲᱟᱜ ᱫᱚ ᱵᱟᱨᱦᱮ, ᱜᱤᱨᱡᱟᱹ ᱫᱚ ᱵᱟᱨᱦᱮ ᱦᱩᱭᱱᱟ, ᱱᱚᱰᱮ ᱫᱚ ᱵᱟᱝ ᱦᱩᱭ ᱞᱮᱱᱟ᱾ ᱦᱟᱱᱮ᱾ ᱜᱳᱥᱟᱞᱟ, ᱜᱳᱥᱟᱞᱟ ᱱᱤᱭᱟᱹ ᱫᱚ᱾ ᱚᱱᱠᱟ ᱠᱚ ᱥᱟᱯᱲᱟᱣ ᱠᱟᱫᱟ᱾ ᱦᱳᱭ, ᱚᱲᱟᱜ ᱞᱮ ᱦᱮᱡ ᱮᱱᱟ ᱟᱨᱠᱤ, ᱵᱟᱹᱵᱩ ᱟᱨ ᱤᱧ ᱞᱤᱧ ᱦᱮᱡ ᱮᱱᱟ, ᱟᱨ ᱵᱟᱹᱵᱩ ᱫᱚ ᱵᱟᱭ ᱦᱮᱡ ᱠᱟᱱᱟ, ᱩᱱᱤ ᱫᱚ ᱚᱱᱛᱮ ᱨᱮᱜᱮ ᱢᱮᱱᱟᱭᱟ᱾ ᱤᱧ ᱫᱟᱫᱟ ᱛᱟᱠᱚ ᱴᱷᱮᱡ, ᱢᱤᱫᱴᱟᱝ ᱤᱧ ᱫᱟᱫᱟ ᱛᱟᱠᱚ ᱴᱷᱮᱡ ᱵᱚᱞᱚ ᱟᱠᱟᱱᱟ, ᱟᱫᱚ ᱟᱹᱞᱤᱧ ᱚᱲᱟᱜ ᱞᱤᱧ ᱦᱮᱡ ᱮᱱᱟ᱾ ᱱᱤᱛᱚᱜ ᱫᱚ ᱫᱟᱠᱟ ᱡᱚᱢ ᱦᱩᱭᱩᱜᱼᱟ᱾ ᱞᱮᱴ ᱦᱮᱡ ᱠᱟᱱᱟ, ᱢᱟᱱᱮ 2ᱴᱟ, 2:30ᱴᱟ ᱵᱟᱡᱟᱜ ᱠᱟᱱᱟ ᱦᱟᱸᱜ᱾ ᱟᱹᱰᱤ ᱟᱸᱴ ᱦᱮᱡ ᱠᱟᱱᱟ᱾ ᱫᱟᱠᱟ ᱡᱚᱢᱟ, ᱛᱟᱨᱯᱚᱨ ᱱᱟᱦᱟᱜ ᱤᱧ ᱧᱮᱞ ᱦᱚᱪᱚᱭᱮᱫ ᱯᱮᱭᱟ ᱪᱮᱫ ᱤᱧ ᱪᱤᱠᱟᱹᱭᱟ ᱟᱨᱠᱤ᱾ ᱪᱮᱫ ᱦᱩᱭᱩᱜᱼᱟ, ᱢᱮᱞᱟ ᱪᱟᱞᱟᱜ ᱦᱩᱭᱩᱜᱼᱟ ᱢᱤᱫ ᱪᱟᱸᱫᱚ ᱥᱩᱨ ᱥᱮᱫ᱾ ᱯᱟᱯᱚᱲ ᱵᱷᱟᱡᱟ, ᱡᱤᱞ ᱩᱛᱩ᱾ ᱱᱤᱭᱟᱹ ᱥᱟᱯᱷᱟᱭ ᱥᱮ? ᱢᱮᱞᱟ ᱞᱮ ᱦᱮᱡ ᱠᱟᱱᱟ, ᱢᱮᱞᱟ᱾ ᱠᱟᱸᱥᱨᱟᱴᱚᱞᱟ ᱵᱮᱵᱽᱥᱟ ᱯᱩᱨᱟᱹ ᱫᱷᱟᱢᱟᱠᱟ᱾ ᱢᱮᱞᱟ ᱞᱤᱧ ᱦᱮᱡ ᱠᱟᱱᱟ, ᱢᱮᱞᱟ᱾ নমস্কার। টিকিট মূল্য মাত্র 5 টাকা। তিনটে টিকিট একসাথে নিলে ᱮᱱᱮᱡ ᱮᱱᱟ, ᱱᱩᱭ ᱫᱚ ᱮᱱᱮᱡ ᱮᱱᱟ, ᱟᱫᱚ ᱚᱱᱟ ᱮᱱᱮᱡ ᱩᱫᱩᱜ ᱯᱮᱭᱟᱹᱧ ᱦᱟᱸᱜ ᱯᱚᱨᱮᱛᱮ ᱦᱟᱸᱜ, ᱚᱱᱟ ᱫᱚ ᱧᱮᱞ ᱪᱟᱵᱟ ᱠᱟᱛᱮ ᱦᱟᱸᱜ ᱞᱟᱦᱟ ᱫᱚ᱾ সামান্য 5 টাকা লটারি খেলায় অংশগ্রহণ করুন। টিকিট কাটুন, সাথে সাথে রেজাল্ট, সাথে সাথে পুরস্কার। পুরস্কারের মধ্যে রয়েছে স্টিলের বালতি, অ্যালুমিনিয়ামের বালতি, প্লাস্টিকের জগ, স্টিলের দুধের ক্যান, প্লাস্টিকের বড় গামলা, স্টিলের সসপ্যান, অ্যালুমিনিয়ামের বড় গামলা, লেডিস সাইকেল, প্লাস্টিকের ফুলঝুরি, রয়েছে হোম থিয়েটার, প্রেসার কুকার, স্টিলের বালতি, ননস্টিক কড়াই। যা দেখছেন সবই পুরস্কারের মাধ্যমে, সবই পাবেন পুরস্কারের মাধ্যমে। আপনাদের সবাইকে জানাই আন্তরিক প্রীতি ও শুভেচ্ছা। বাবুরে, তাকা এদিকে। বাবুরে, এই। Lottery, lottery, lottery. Lottery কিন্তু সম্পূর্ণই ভাগ্যের। ᱱᱚᱜᱼᱚᱭ ᱜᱤᱨᱡᱟᱹ ᱚᱲᱟᱜ ᱥᱟᱯᱲᱟᱣ ᱠᱟᱜᱼᱟ, ᱪᱮᱫ ᱞᱮᱠᱟ ᱧᱮᱞᱚᱜ ᱠᱟᱱᱟ, ᱥᱩᱫᱷᱩ ᱮᱠᱫᱚᱢ ᱥᱮ ᱥᱟᱯᱲᱟᱣ ᱠᱟᱜᱼᱟ ᱠᱚ᱾ ᱜᱤᱨᱡᱟᱹ ᱚᱲᱟᱜ ᱠᱟᱱᱟ, ᱥᱮ ᱧᱮᱞᱚᱜ ᱠᱟᱱᱟ ᱮᱠᱫᱚᱢ᱾ ᱱᱚᱸᱰᱮ ᱠᱷᱚᱱ ᱦᱟᱱᱮ ᱠᱟᱱᱟ, ᱦᱟᱱᱮ ᱦᱟᱸᱰᱮ ᱦᱟᱹᱵᱤᱡ ᱜᱤᱨᱡᱟᱹ ᱚᱲᱟᱜ ᱠᱟᱱᱟ, ᱜᱚᱴᱟ ᱠᱚ ᱥᱟᱯᱲᱟᱣ ᱠᱟᱜᱼᱟ, ᱞᱟᱭᱴᱤᱝ ᱠᱚ ᱮᱢ ᱠᱟᱜᱼᱟ ᱥᱮ᱾ ᱚᱲᱟᱜ ᱞᱮ ᱦᱮᱡ ᱮᱱᱟ ᱢᱮᱞᱟ ᱠᱷᱚᱡ, ᱫᱟᱠᱟ ᱞᱮ ᱡᱚᱢ ᱠᱮᱫᱟ᱾ ᱟᱨ ᱱᱚᱜᱼᱚᱭ ᱱᱤᱛᱚᱜ ᱫᱚᱞᱤᱧ ᱫᱩᱲᱩᱵ ᱠᱟᱱᱟ, ᱫᱟᱠᱟ ᱡᱚᱢ ᱵᱟᱲᱟ ᱠᱟᱛᱮ ᱛᱷᱚᱲᱟ ᱨᱮᱥᱴ ᱦᱟᱛᱟᱣ ᱦᱩᱭᱩᱜ ᱠᱟᱱᱟ, ᱛᱟᱨᱯᱚᱨ ᱫᱚ ᱢᱟᱱᱮ ᱪᱮᱫ ᱜᱤᱛᱤᱡᱚᱜ ᱦᱩᱭᱩᱜᱼᱟ᱾ ᱟᱨ ᱵᱟᱹᱵᱩ ᱫᱚ ᱦᱟᱱᱮ ᱡᱟᱹᱯᱤᱫ ᱟᱠᱟᱫᱼᱟ᱾ ᱚᱠᱟᱨᱮ ᱵᱮᱴᱟ? ᱩᱞᱴᱟᱹᱣ ᱥᱮᱫ, ᱦᱟᱱᱮ, ᱳ, ᱦᱟᱱᱮ ᱦᱟᱸᱰᱮ, ᱩᱱᱤ ᱯᱚᱴᱚᱢ ᱠᱟᱱᱟᱭ᱾ ᱛᱚ, ᱚᱱᱟ ᱥᱟᱨᱟ ᱩᱱᱤ ᱫᱚ ᱡᱟᱸᱜᱟ ᱮᱱᱛᱮᱧ ᱧᱮᱞ ᱦᱚᱪᱚᱭᱮᱫ ᱠᱟᱱᱟ ᱚᱱᱮ᱾ ᱵᱟᱹᱵᱩ ᱫᱚ ᱡᱟᱹᱯᱤᱫ ᱟᱠᱟᱫ ᱮᱱᱟᱱ ᱨᱮ, ᱟᱫᱚ ᱟᱹᱞᱤᱧ ᱫᱚ ᱞᱤᱧ ᱫᱩᱲᱩᱵ ᱠᱟᱱᱟ᱾ ᱟᱫᱚ ᱛᱮᱦᱮᱧ ᱫᱚ ᱵᱚᱲᱚ ᱫᱤᱱ ᱪᱟᱵᱟᱭᱮᱱᱟ᱾ ᱱᱤᱭᱟᱹ ᱫᱤᱱ ᱵᱟᱝ ᱪᱟᱵᱟᱣ ᱠᱟᱱᱟ, ᱜᱟᱯᱟ ᱜᱟᱱ ᱦᱩᱭᱩᱜᱼᱟ᱾ ᱦᱟᱯᱮ, ᱛᱮᱦᱮᱧᱟᱜ ᱠᱟᱛᱷᱟ ᱞᱟᱹᱭ ᱦᱚᱪᱚᱧ ᱢᱮ᱾ 25 ᱛᱟᱹᱨᱤᱠᱷ ᱫᱚ ᱟᱨ ᱦᱤᱡᱩᱜᱼᱟ? ᱜᱟᱯᱟ 26 ᱛᱟᱹᱨᱤᱠᱷ, ᱜᱟᱯᱟ ᱮᱴᱟᱜ ᱠᱟᱱᱟ, ᱢᱟᱱᱮ ᱛᱮᱦᱮᱧ ᱫᱚ 25 ᱛᱟᱹᱨᱤᱠᱷ ᱠᱟᱱᱟ, ᱢᱟᱱᱮ ᱪᱟᱵᱟᱭᱮᱱᱟ᱾ ᱟᱨᱦᱚᱸ ᱦᱩᱭᱩᱜ ᱵᱚᱪᱷᱚᱨ ᱱᱤᱛᱚᱜ ᱫᱚ᱾ ᱟᱫᱚ ᱛᱮᱦᱮᱧ ᱫᱚ ᱜᱟᱱ ᱫᱚ ᱵᱟᱝ ᱦᱩᱭ ᱞᱮᱱᱟ, ᱜᱟᱯᱟ ᱦᱩᱭᱩᱜᱼᱟ ᱡᱟᱛᱨᱟ᱾ ᱟᱫᱚ ᱜᱟᱯᱟ ᱫᱚ ᱥᱟᱨᱟ ᱧᱤᱫᱟᱹ ᱧᱮᱞ ᱦᱩᱭᱩᱜᱼᱟ, ᱢᱮᱞᱟ ᱨᱮᱜᱮ ᱛᱟᱦᱮᱱᱟ᱾ ᱚᱱᱟ ᱥᱟᱨᱟ ᱧᱤᱫᱟᱹ ᱜᱟᱱ ᱞᱮ ᱧᱮᱞᱟ, ᱢᱟᱱᱮ ᱦᱚᱲ ᱡᱟᱛᱨᱟ ᱜᱮᱠᱚ ᱟᱹᱜᱩᱭᱮᱫᱟ, ᱟᱫᱚ ᱞᱮ ᱧᱮᱞᱟ ᱚᱱᱟᱜᱮ᱾ ᱴᱷᱤᱠ ᱜᱮᱭᱟ, ᱟᱨ ᱪᱮᱫ ᱤᱧ ᱢᱮᱱᱟ, ᱤᱧ ᱫᱚ ᱪᱮᱫ ᱨᱚᱲ ᱵᱟᱹᱱᱩᱜ ᱛᱤᱧᱟᱹ, ᱟᱢ ᱜᱮ ᱨᱚᱲᱟ᱾ ᱜᱟᱯᱟ ᱜᱟᱱᱤᱧ ᱧᱮᱞᱟ ᱱᱟᱦᱟᱜ, ᱛᱟᱨᱯᱚᱨᱮᱧ ᱞᱟᱹᱭᱟ ᱪᱮᱫ ᱞᱮᱠᱟ ᱜᱟᱱ ᱦᱩᱭᱩᱜᱼᱟ, ᱵᱷᱟᱞᱮ ᱢᱚᱱᱫᱚ ᱟᱨᱠᱤ᱾ ᱴᱷᱤᱠ ᱜᱮᱭᱟ᱾ ᱟᱯᱮ ᱦᱚᱸ ᱦᱤᱡᱩᱜ ᱯᱮ ᱜᱟᱱ ᱧᱮᱞ ᱜᱟᱯᱟ᱾ ᱦᱮᱸ, ᱡᱚᱛᱚ ᱚᱠᱚᱭ ᱠᱚᱯᱮ ᱦᱤᱡᱩᱜᱼᱟ, ᱢᱟᱱᱮ ᱜᱟᱱ ᱯᱮ ᱧᱮᱞᱟ, ᱜᱟᱯᱟ ᱦᱤᱡᱩᱜ ᱯᱮ ᱡᱚᱛᱚ ᱦᱚᱲ ᱜᱟᱱ ᱧᱮᱞ᱾ ᱜᱟᱱ ᱵᱚᱱ ᱧᱮᱞᱟ᱾ ᱴᱷᱤᱠ ᱜᱮᱭᱟ, ᱵᱟᱯᱮ ᱧᱮᱞ ᱠᱷᱟᱡ ᱱᱟᱦᱟᱜ ᱧᱮᱞ ᱦᱚᱪᱚ ᱯᱮᱭᱟ ᱤᱧ ᱜᱮ᱾ ᱛᱷᱚᱲᱟ ᱛᱷᱚᱲᱟ ᱚᱠᱟ ᱠᱚᱨᱮ ᱪᱚ ᱧᱮᱞ ᱦᱚᱪᱚ ᱯᱮ ᱦᱩᱭᱩᱜᱼᱟ, ᱜᱚᱴᱟ ᱫᱚ ᱵᱟᱝ ᱦᱩᱭᱩᱜᱼᱟ, ᱟᱹᱰᱤ ᱜᱷᱟᱹᱲᱤᱡ ᱞᱟᱜᱟᱜᱼᱟ᱾ ᱦᱮᱸ᱾ ᱛᱷᱚᱲᱟ ᱛᱷᱚᱲᱟ ᱡᱟᱦᱟᱸ ᱢᱟᱱ ᱛᱟᱦᱟᱸ᱾ ᱟᱪᱪᱷᱟ᱾ ᱴᱷᱤᱠ ᱜᱮᱭᱟ, ᱛᱟᱦᱞᱮ ᱟᱨ ᱪᱮᱫ ᱤᱧ ᱢᱮᱱᱟ, ᱱᱤᱭᱟᱹ ᱢᱮᱱ ᱠᱟᱛᱮ ᱜᱮ ᱵᱷᱤᱰᱤᱭᱳ ᱫᱚᱞᱤᱧ ᱢᱩᱪᱟᱹᱫ ᱮᱫᱟ᱾ ᱛᱤᱦᱤᱧ ᱫᱚ ᱱᱚᱰᱮ ᱜᱮ ᱵᱷᱟᱜᱟᱣ᱾ ᱜᱩᱰ ᱱᱟᱭᱤᱴ ᱡᱚᱛᱚ ᱦᱚᱲ᱾ ᱟᱨ ᱜᱟᱯᱟ ᱥᱮᱛᱟᱜ ᱟᱲᱟᱜ ᱦᱩᱭᱩᱜᱼᱟ, ᱛᱚ ᱜᱩᱰ ᱱᱟᱭᱤᱴ ᱫᱚ ᱵᱟᱝ ᱢᱮᱱ ᱜᱮ ᱴᱷᱤᱠᱟ᱾ ᱴᱷᱤᱠ ᱜᱮᱭᱟ, ᱢᱟ ᱛᱟᱦᱞᱮ᱾ ᱢᱟ ᱛᱚᱵᱮ᱾ ᱵᱟᱭ ᱵᱟᱭ, ᱴᱟᱴᱟ᱾ ᱟᱨ ᱵᱟᱯᱮ ᱥᱟᱵᱥᱠᱨᱟᱭᱤᱵ ᱠᱟᱜ ᱦᱚᱲ, ᱥᱟᱵᱥᱠᱨᱟᱭᱤᱵ ᱛᱟᱵᱚᱱ ᱯᱮ ᱡᱚᱛᱚ ᱦᱚᱲ, ᱡᱟᱛᱮ ᱞᱟᱦᱟ ᱥᱮᱫ ᱞᱤᱧ ᱟᱜᱮ, ᱢᱟᱱᱮ ᱥᱮᱱ ᱫᱟᱲᱮᱜ᱾ ᱡᱚᱛᱚ ᱦᱚᱲ ᱥᱟᱯᱳᱨᱴ ᱞᱤᱧ ᱯᱮ᱾ ᱴᱷᱤᱠ ᱜᱮᱭᱟ, ᱴᱟᱴᱟ, ᱵᱟᱭ ᱵᱟᱭ᱾ ᱵᱟᱭ ᱵᱟᱭ᱾